ᱯᱷᱟᱭᱱᱟᱞᱤ ᱜᱟᱛᱮ ᱠᱚ, ᱱᱚᱜᱼᱚᱭ ᱥᱟᱯᱲᱟᱣ ᱨᱮᱰᱤ ᱠᱟᱛᱮ ᱱᱚᱜᱼᱚᱭ ᱞᱮ ᱪᱟᱞᱟᱜ ᱠᱟᱱᱟ, ᱴᱷᱤᱠ ᱜᱮᱭᱟ᱾ ᱟᱫᱚ ᱵᱟᱹᱦᱩ ᱛᱟᱠᱚ ᱫᱚᱠᱚ ᱞᱟᱦᱟᱭᱮᱱᱟ, ᱤᱧᱤᱧ ᱛᱟᱭᱱᱚᱢ ᱠᱟᱱ ᱛᱟᱵᱚᱱᱟ᱾ ᱱᱚᱜᱼᱚᱭ ᱰᱨᱮᱥ ᱧᱮᱞ ᱛᱟᱵᱚᱱ ᱯᱮ, ᱤᱭᱮ ᱰᱨᱮᱥ ᱠᱟᱱ ᱛᱤᱧᱟ ᱱᱚᱣᱟ, ᱴᱷᱤᱠ ᱜᱮᱭᱟ᱾ ᱟᱨ ᱛᱤᱱᱟᱹᱜ ᱡᱷᱟᱹᱞ ᱠᱚ ᱵᱟᱹᱜᱤᱭᱟᱫᱤᱧᱟ, ᱫᱮᱞᱟ ᱪᱟᱞᱟᱜ ᱦᱩᱭᱩᱜ ᱠᱟᱱᱟ᱾ ᱟᱠᱵᱟᱠ ᱱᱚᱜᱼᱚᱭ ᱫᱟᱠᱟᱧ ᱥᱟᱵ ᱠᱟᱫᱟ ᱤᱧ, ᱟᱨ ᱵᱟᱹᱦᱩ ᱫᱚ ᱜᱷᱩᱝᱜᱩ᱾ ᱜᱟᱛᱮ ᱠᱚ, ᱥᱚᱭᱫᱟ ᱵᱟᱲᱟ ᱦᱩᱭᱱᱟ, ᱧᱮᱞ ᱛᱟᱵᱚᱱ ᱯᱮ ᱱᱚᱜᱼᱚᱭ ᱡᱷᱚᱞᱟ ᱨᱮ, ᱴᱷᱤᱠ ᱜᱮᱭᱟ᱾ ᱱᱚᱜᱼᱚᱭ ᱧᱮᱞ ᱛᱟᱵᱚᱱ ᱯᱮ, ᱤᱭᱮ ᱟᱭᱢᱟ ᱥᱚᱭᱫᱟ ᱪᱮᱫ ᱠᱚᱪᱚ ᱦᱟᱱᱮ ᱡᱚᱢᱟᱜ ᱠᱚ, ᱪᱟᱣᱞᱮ ᱠᱚ, ᱥᱚᱵᱽᱡᱤ ᱠᱚ, ᱴᱷᱤᱠ ᱜᱮᱭᱟ᱾ ᱟᱨ ᱱᱚᱰᱮ ᱪᱮᱫ ᱦᱟᱛᱟᱣ ᱞᱟᱹᱜᱤᱫ ᱱᱩᱭ? ᱫᱩ ᱵᱚᱞᱚ ᱢᱮ, ᱪᱮᱫ ᱮᱢ ᱦᱟᱛᱟᱣ ᱞᱟᱹᱜᱤᱫ? ᱡᱚᱦᱟᱨ ᱜᱮ ᱜᱟᱛᱮ ᱠᱚ, ᱥᱮᱛᱟᱜ ᱡᱚᱦᱟᱨ, ᱜᱩᱰ ᱢᱚᱨᱱᱤᱝ᱾ ᱟᱨ ᱟᱯᱮ ᱥᱟᱱᱟᱢ ᱠᱚᱣᱟᱜ ᱛᱮᱦᱮᱧᱟᱜ ᱱᱤᱭᱟᱹ ᱵᱞᱚᱜ ᱨᱮ ᱟᱛᱟᱝ ᱫᱟᱨᱟᱢ ᱢᱮᱱᱟᱜᱼᱟ᱾ ᱟᱨ ᱜᱟᱛᱮ ᱠᱚ, ᱛᱮᱦᱮᱧ ᱫᱚ ᱠᱟᱱᱟ ᱟᱴᱷᱣᱟᱨ, ᱭᱟᱱᱤ ᱠᱤ ᱛᱮᱦᱮᱧ ᱫᱚ 19 ᱛᱟᱹᱨᱤᱠᱷ ᱯᱟᱲᱟᱜ ᱠᱟᱱᱟ ᱥᱮ 18 ᱛᱟᱹᱨᱤᱠᱷ, ᱵᱟᱹᱧ ᱧᱮᱞ ᱠᱟᱫᱟ᱾ ᱤᱧᱟᱹᱜ ᱟᱱᱫᱟᱡᱽ ᱨᱮ ᱵᱚᱞᱮ ᱠᱚᱱᱯᱷᱟᱨᱢ ᱵᱚᱞᱮ 19 ᱛᱟᱹᱨᱤᱠᱷ ᱯᱟᱲᱟᱜ ᱠᱟᱱᱟ᱾ ᱦᱮᱸ, ᱟᱨ ᱛᱮᱦᱮᱧ ᱫᱚ ᱜᱟᱛᱮ ᱠᱚ ᱱᱚᱜᱼᱚᱭ ᱱᱤᱛᱚᱜ ᱥᱮᱛᱟᱜ ᱵᱟᱡᱮ, ᱜᱟᱛᱮ ᱠᱚ, ᱟᱨ ᱱᱤᱛᱚᱜ ᱥᱮᱛᱟᱜ ᱨᱮᱭᱟᱜ 6:30 ᱵᱟᱡᱮ ᱦᱩᱭᱩᱜ ᱠᱟᱱᱟ᱾ ᱟᱨ ᱫᱟᱠᱟ ᱩᱛᱩ ᱠᱚᱫᱚᱞᱤᱧ ᱤᱥᱤᱱ ᱠᱮᱫᱟ, ᱴᱷᱤᱠ ᱜᱮᱭᱟ, ᱧᱮᱞ ᱛᱟᱵᱚᱱ ᱯᱮ᱾ ᱱᱚᱜᱼᱚᱭ ᱛᱟᱵᱚᱱ, ᱱᱚᱣᱟ ᱫᱚ ᱠᱟᱱᱟ ᱟᱹᱞᱩ ᱟᱨ ᱵᱩᱲᱤ᱾ ᱚᱠᱟ ᱞᱮᱠᱟ ᱤᱭᱟᱹ ᱪᱟᱵᱟ ᱮᱱᱟ, ᱥᱮᱠᱮᱡ ᱪᱟᱵᱟᱭᱮᱱᱟ᱾ ᱱᱚᱜᱼᱚᱭ᱾ ᱟᱨ ᱱᱚᱜᱼᱚᱭ ᱫᱟᱠᱟ, ᱴᱷᱤᱠ ᱜᱮᱭᱟ᱾ ᱟᱫᱚ ᱤᱧ ᱫᱚᱧ ᱫᱟᱹᱛᱟᱹᱱᱤ ᱥᱟᱯᱷᱟᱭᱮᱱ ᱛᱟᱵᱚᱱᱟ, ᱦᱩᱛᱩᱢ ᱥᱟᱯᱷᱟᱭᱮᱱᱟᱹᱧ, ᱟᱨ ᱵᱟᱹᱦᱩ ᱦᱚᱸᱭ ᱪᱟᱞᱟᱣ ᱠᱟᱱᱟ ᱱᱤᱛᱚᱜ ᱫᱟᱹᱛᱟᱹᱱᱤ, ᱴᱷᱤᱠ ᱜᱮᱭᱟ᱾ ᱟᱫᱚ ᱩᱱᱤ ᱦᱤᱡᱩᱜᱼᱟ, ᱟᱫᱚ ᱦᱟᱸᱜ ᱞᱩᱭ ᱛᱟᱹᱞᱤᱧᱟ᱾ ᱟᱫᱚ ᱡᱚᱢ ᱨᱮᱰᱤ ᱠᱟᱛᱮ ᱵᱚᱱ ᱪᱟᱞᱟᱜᱼᱟ ᱠᱟᱹᱢᱤ᱾ ᱛᱤᱦᱤᱧ ᱦᱚᱸ ᱪᱷᱩᱴᱤ ᱫᱚ ᱵᱟᱭ ᱮᱢᱚᱜ ᱟᱞᱮ ᱠᱟᱱᱟ᱾ ᱟᱫᱚ ᱦᱤᱡᱩᱜ ᱥᱟᱱᱰᱮ ᱦᱟᱸᱜ ᱪᱷᱩᱴᱤ ᱫᱚ ᱮᱢᱟᱣᱟᱞᱮᱭᱟ, ᱴᱷᱤᱠ ᱜᱮᱭᱟ᱾ ᱟᱫᱚ ᱛᱤᱦᱤᱧ ᱦᱚᱸ ᱠᱟᱹᱢᱤ ᱦᱩᱭᱩᱜᱼᱟ, ᱟᱨ ᱠᱟᱹᱢᱤ ᱵᱟᱲᱟ ᱠᱟᱛᱮ ᱪᱟᱞᱟᱜ ᱦᱩᱭᱩᱜᱼᱟ ᱵᱟᱡᱟᱨ ᱛᱮ᱾ ᱴᱷᱤᱠ ᱜᱮᱭᱟ ᱜᱟᱛᱮ ᱠᱚ, ᱵᱟᱹᱵᱩ ᱦᱮᱡ ᱞᱮᱱ ᱜᱮ, ᱱᱤᱛᱚᱜ ᱫᱟᱠᱟ ᱵᱚᱱ ᱡᱚᱢᱟ᱾ ᱴᱷᱤᱠ ᱜᱮᱭᱟ, ᱯᱷᱟᱭᱱᱟᱞᱤ ᱜᱟᱛᱮ ᱠᱚ, ᱤᱧ ᱫᱚ ᱱᱚᱜᱼᱚᱭ ᱫᱟᱠᱟᱧ ᱡᱚᱡᱚᱢ ᱠᱟᱱᱟ ᱟᱨ ᱪᱟᱵᱟ ᱴᱷᱤᱠ ᱠᱟᱹᱫᱟᱹᱧ ᱱᱚᱜᱼᱚᱭ᱾ ᱟᱨ ᱵᱟᱹᱦᱩ ᱦᱚᱸ ᱦᱟᱸᱰᱮ ᱡᱚᱢ ᱠᱟᱱ ᱛᱟᱦᱮᱱᱟ, ᱟᱫᱚ ᱡᱚᱢ ᱪᱟᱵᱟ ᱠᱮᱫᱟ᱾ ᱱᱤᱛᱚᱜ ᱫᱚ ᱪᱟᱞᱟᱣ ᱠᱟᱱᱟ ᱜᱷᱟᱥᱟᱣ ᱢᱟᱡᱟ᱾ ᱟᱫᱚ ᱤᱧ ᱡᱚᱢ ᱪᱟᱵᱟᱭᱟ ᱦᱟᱸᱜ, ᱟᱫᱚᱧ ᱤᱫᱤ ᱦᱚᱴᱚ ᱟᱭᱟ ᱛᱷᱟᱹᱨᱤ᱾ ᱴᱷᱤᱠ ᱜᱮᱭᱟ, ᱢᱟ ᱡᱚᱢ ᱪᱟᱵᱟ ᱠᱟᱜ ᱞᱮᱜᱮ᱾ ᱟᱪᱪᱷᱟ, ᱯᱷᱟᱭᱱᱟᱞᱤ ᱜᱟᱛᱮ ᱠᱚ, ᱱᱚᱜᱼᱚᱭ ᱥᱟᱯᱲᱟᱣ ᱨᱮᱰᱤ ᱠᱟᱛᱮ ᱱᱚᱜᱼᱚᱭ ᱞᱮ ᱪᱟᱞᱟᱜ ᱠᱟᱱᱟ, ᱴᱷᱤᱠ ᱜᱮᱭᱟ᱾ ᱟᱫᱚ ᱵᱟᱹᱦᱩ ᱛᱟᱠᱚ ᱫᱚᱠᱚ ᱞᱟᱦᱟᱭᱮᱱᱟ, ᱤᱧᱤᱧ ᱛᱟᱭᱱᱚᱢ ᱠᱟᱱ ᱛᱟᱵᱚᱱᱟ᱾ ᱱᱚᱜᱼᱚᱭ ᱰᱨᱮᱥ ᱧᱮᱞ ᱛᱟᱵᱚᱱ ᱯᱮ, ᱤᱭᱮ ᱰᱨᱮᱥ ᱠᱟᱱ ᱛᱤᱧᱟ ᱱᱚᱣᱟ ᱫᱚ, ᱴᱷᱤᱠ ᱜᱮᱭᱟ᱾ ᱟᱨ ᱛᱤᱱᱟᱹᱜ ᱡᱷᱟᱹᱞ ᱠᱚ ᱵᱟᱹᱜᱤᱭᱟᱫᱤᱧᱟ, ᱫᱮᱞᱟ ᱪᱟᱞᱟᱜ ᱦᱩᱭᱩᱜ ᱠᱟᱱᱟ᱾ ᱟᱠᱵᱟᱠ ᱱᱚᱜᱼᱚᱭ ᱫᱟᱠᱟᱧ ᱥᱟᱵ ᱠᱟᱫᱟ ᱤᱧ, ᱟᱨ ᱵᱟᱹᱦᱩ ᱫᱚ ᱜᱷᱩᱝᱜᱩ, ᱴᱷᱤᱠ ᱜᱮᱭᱟ᱾ ᱱᱚᱜᱼᱚᱭ ᱢᱮᱱ ᱨᱳᱰ ᱛᱤᱭᱟᱹᱜ ᱮᱱᱟ᱾ ᱱᱚᱜᱼᱚᱭ ᱩᱱᱠᱩ ᱫᱚᱞᱟᱧ ᱩᱫᱩᱜ ᱟᱯᱮ ᱠᱟᱱᱟ᱾ ᱱᱩᱠᱩ ᱥᱟᱢᱱᱮ ᱨᱮ ᱯᱩᱱ ᱦᱚᱲ ᱫᱚ, ᱟᱨ ᱞᱟᱦᱟ ᱨᱮᱫᱚ ᱦᱟᱱᱠᱩ ᱦᱟᱱᱛᱮ ᱮᱠᱫᱚᱢ ᱯᱩᱨᱟᱹ ᱞᱟᱦᱟ ᱨᱮ ᱦᱟᱱᱠᱩ ᱮᱠᱫᱚᱢ ᱦᱟᱱᱠᱩ ᱯᱮ ᱧᱮᱞ ᱧᱟᱢᱮᱫ ᱠᱚᱜᱮ, ᱦᱟᱱᱠᱩ ᱟᱹᱰᱤ ᱞᱟᱦᱟ ᱠᱚ ᱞᱟᱦᱟᱣ ᱠᱟᱱᱟ᱾ ᱜᱟᱛᱮ ᱠᱚ, ᱮᱠᱫᱚᱢ ᱛᱤᱭᱟᱹᱜ ᱜᱮ ᱵᱟᱞᱮ ᱛᱤᱭᱟᱹᱜ ᱫᱟᱲᱮᱭᱟᱠᱚ ᱠᱟᱱ᱾ ᱟᱞᱮ ᱢᱟᱞᱮ ᱛᱟᱭᱱᱚᱢ ᱪᱟᱵᱟᱣ ᱟᱠᱟᱱ᱾ ᱛᱤᱱᱟᱹᱜ ᱠᱟᱡᱟᱠ ᱠᱚ ᱛᱟᱲᱟᱢ ᱫᱟᱲᱮᱭᱟᱜ ᱠᱟᱱᱟ ᱩᱱᱠᱩ᱾ ᱫᱟᱹᱯᱩᱝ ᱫᱟᱹᱯᱩᱝ᱾ ᱴᱷᱤᱠ ᱵᱚᱞᱮ ᱟᱹᱰᱤ ᱪᱟᱞᱟᱠ ᱜᱮᱭᱟ ᱠᱚ᱾ ᱠᱟᱡᱟᱠ ᱠᱚ ᱛᱟᱲᱟᱢ ᱫᱟ᱾ ᱦᱮᱸ᱾ ᱳ, ᱛᱤᱭᱟᱹᱜ ᱠᱟᱜ ᱠᱚᱣᱟᱹᱧ ᱤᱧ ᱫᱚ ᱱᱟᱦᱟᱜ᱾ ᱦᱮᱸ᱾ ᱚᱠᱟ ᱞᱮᱠᱟᱭ ᱛᱟᱲᱟᱢ ᱫᱟ᱾ ᱵᱟᱹᱦᱩ ᱧᱮᱞ ᱛᱟᱵᱚᱱᱟ ᱯᱮ, ᱫᱟᱹᱯᱩᱝ ᱫᱟᱹᱯᱩᱝ᱾ ᱦᱮᱸ? ᱵᱟᱹᱜᱤ ᱦᱚᱴᱚᱣᱟᱹᱧ ᱠᱟᱱᱟᱢ? ᱳᱭ᱾ ᱧᱮᱞ ᱛᱟᱵᱚᱱ ᱯᱮ᱾ ᱪᱮᱫ ᱡᱚᱢ ᱫᱟ? ᱪᱮᱫ ᱦᱚᱸ ᱵᱟᱝ᱾ ᱦᱮᱸ? ᱡᱚᱢᱟᱜ᱾ ᱡᱚᱢᱟᱜ ᱪᱟᱣᱞᱮ ᱡᱚᱢ ᱫᱟ ᱜᱟᱛᱮ ᱠᱚ᱾ ᱴᱷᱤᱠ ᱜᱮᱭᱟ᱾ ᱢᱤᱫ ᱫᱤᱱ ᱫᱚ ᱦᱟᱸᱜ ᱪᱮᱫ ᱜᱮ ᱵᱟᱵᱚᱱ ᱡᱚᱢ ᱦᱚᱪᱚᱭᱟ᱾ ᱪᱮᱫ ᱦᱚᱸ ᱵᱟᱝ, ᱫᱟᱠᱟ ᱦᱚᱸ ᱵᱟᱝ, ᱪᱮᱫ ᱮᱴᱟᱜ ᱡᱤᱱᱤᱥ ᱪᱮᱫ ᱦᱚᱸ ᱵᱟᱵᱚᱱ ᱡᱚᱢ ᱦᱚᱪᱚᱭᱟ᱾ ᱟᱨ ᱮᱠᱮᱱ ᱪᱟᱣᱞᱮ ᱜᱮᱵᱚᱱ ᱡᱚᱢ ᱦᱚᱪᱚᱭᱟ ᱫᱤᱱ ᱵᱷᱳᱨ᱾ ᱥᱮᱛᱟᱜ ᱛᱤᱠᱤᱱ ᱟᱹᱭᱩᱵ᱾ ᱪᱮᱫ ᱞᱮᱠᱟᱭ ᱵᱩᱡᱷᱟᱹᱣ ᱮᱫᱟ ᱪᱟᱣᱞᱮ ᱡᱚᱢ ᱞᱮᱠᱷᱟᱡ ᱮᱴᱠᱟᱨ ᱛᱚᱨᱟ? ᱦᱮᱸ ᱥᱮ ᱵᱟᱝ? ᱦᱮᱸ᱾ ᱴᱷᱤᱠ ᱜᱮᱭᱟ, ᱜᱟᱛᱮ ᱠᱚ, ᱛᱤᱭᱟᱹᱜ ᱴᱷᱤᱠ ᱠᱟᱫᱟ ᱵᱚᱱ ᱦᱟᱸᱜ ᱥᱴᱮᱴ᱾ ᱠᱟᱹᱢᱤᱭᱟᱵᱚᱱ, ᱤᱱᱟᱹ ᱠᱟᱛᱮ ᱟᱨ ᱵᱚᱱ ᱧᱟᱯᱟᱢ ᱠᱟᱱᱟ ᱠᱟᱹᱢᱤ ᱪᱷᱩᱴᱤ ᱵᱟᱫ᱾ ᱴᱷᱤᱠ ᱜᱮᱭᱟ, ᱫᱮᱞᱟ ᱵᱚᱱ᱾ ᱯᱷᱟᱭᱱᱟᱞᱤ ᱜᱟᱛᱮ ᱠᱚ, ᱠᱟᱹᱢᱤ ᱠᱷᱚᱡ ᱞᱮ ᱦᱮᱡ ᱮᱱᱟ ᱟᱨ ᱧᱮᱞ ᱛᱟᱵᱚᱱ ᱯᱮ ᱵᱟᱹᱦᱩ ᱥᱟᱢᱟᱱ ᱚᱠᱟᱨᱮ ᱫᱚᱦᱚ ᱠᱟᱜ ᱛᱟᱵᱚᱱᱟ ᱱᱚᱜᱼᱚᱭ᱾ ᱴᱷᱤᱠ ᱜᱮᱭᱟ, ᱚᱸᱰᱮ ᱥᱟᱢᱟᱱᱮ ᱫᱚᱦᱚ ᱠᱟᱜ ᱛᱟᱵᱚᱱᱟ ᱟᱨ ᱜᱟᱥᱟᱣ ᱢᱟᱡᱟᱣ ᱪᱟᱞᱟᱣ ᱠᱟᱱᱟ᱾ ᱧᱮᱞᱮ ᱵᱚᱱ ᱫᱮᱞᱟ᱾ ᱜᱟᱥᱟᱣ ᱢᱟᱡᱟᱣ ᱫᱟᱭ ᱱᱚᱸᱰᱮ ᱱᱩᱭ ᱫᱚ᱾ ᱜᱟᱛᱮ ᱠᱚ, ᱯᱷᱟᱭᱱᱟᱞᱤ ᱱᱚᱜᱼᱚᱭ ᱥᱟᱯᱲᱟᱣ ᱨᱮᱰᱤ ᱠᱟᱛᱮ ᱱᱚᱜᱼᱚᱭ ᱞᱤᱧ ᱢᱚᱦᱰᱟᱣ ᱠᱟᱱᱟ ᱵᱟᱡᱟᱨ ᱥᱮᱫ, ᱴᱷᱤᱠ ᱜᱮᱭᱟ, ᱥᱚᱭᱫᱟ ᱞᱟᱹᱜᱤᱫ᱾ ᱟᱨ ᱵᱟᱹᱦᱩ ᱧᱮᱞ ᱛᱟᱵᱚᱱ ᱯᱮ ᱱᱚᱜᱼᱚᱭ ᱞᱟᱦᱟᱣ ᱠᱟᱱ ᱛᱟᱵᱚᱱᱟᱭ᱾ ᱱᱚᱜᱼᱚᱭ ᱪᱮᱫ ᱪᱤᱠᱟᱹᱭᱮᱱᱟ? ᱪᱤᱠᱟᱹᱭᱮᱱᱟ? ᱪᱮᱫ ᱪᱟᱯᱯᱚᱞ ᱵᱟᱹᱲᱤᱡ ᱮᱱᱟ? ᱛᱤᱦᱤᱧ ᱫᱟᱢ ᱛᱟᱵᱮᱱᱟ? ᱛᱚᱵᱮ ᱚᱠᱟ ᱦᱤᱞᱳᱜ? ᱠᱟᱴᱟᱯᱟᱱᱟ ᱨᱮ᱾ ᱜᱟᱛᱮ ᱠᱚ, ᱱᱤᱛᱚᱜ ᱥᱚᱢᱚᱭ ᱦᱩᱭᱩᱜ ᱠᱟᱱᱟ ᱟᱹᱭᱩᱵ ᱵᱮᱞᱟ ᱨᱮᱭᱟᱜ 5 ᱵᱟᱡᱮ, ᱯᱩᱨᱟᱹ ᱠᱟᱨᱮᱠᱴ 5 ᱵᱟᱡᱮ, ᱴᱷᱤᱠ ᱜᱮᱭᱟ᱾ ᱟᱨ ᱱᱤᱛᱚᱜ ᱪᱟᱞᱟᱜ ᱪᱟᱞᱟᱜ ᱛᱮᱜᱮ ᱡᱩᱫᱤ ᱛᱟᱲᱟᱢ ᱛᱟᱲᱟᱢ ᱛᱮᱞᱤᱧ ᱪᱟᱞᱟᱜ ᱠᱷᱟᱡ ᱫᱚ ᱟᱫᱷᱟ ᱜᱷᱚᱱᱴᱟ ᱜᱟᱱ ᱞᱟᱜᱟᱣ ᱞᱤᱧᱟ, ᱟᱫᱷᱟ ᱜᱷᱚᱱᱴᱟ ᱠᱷᱚᱡ ᱛᱷᱚᱲᱟ ᱜᱟᱱ ᱰᱷᱮᱨ ᱧᱚᱜ, ᱟᱨ ᱠᱷᱟᱡ ᱟᱫᱷᱟ ᱜᱷᱚᱱᱴᱟ ᱫᱚ ᱞᱟᱜᱟᱣ ᱞᱤᱧ ᱜᱮᱭᱟ᱾ ᱤᱱᱟᱹ ᱠᱟᱛᱮ ᱡᱩᱫᱤ ᱴᱮᱢᱯᱩ ᱠᱚᱞᱤᱧ ᱧᱟᱢ ᱠᱷᱟᱡ, ᱵᱟᱥ ᱠᱚᱞᱤᱧ ᱧᱟᱢ ᱠᱷᱟᱡ ᱫᱚ 10 ᱢᱤᱱᱤᱴ ᱞᱟᱜᱟᱣ ᱞᱤᱧᱟ᱾ ᱴᱷᱤᱠ ᱜᱮᱭᱟ᱾ ᱟᱨᱮ ᱵᱟᱵᱨᱮ, ᱛᱤᱱᱟᱹᱜ ᱡᱷᱟᱹᱞ ᱠᱤᱱ ᱛᱟᱲᱟᱢ ᱠᱮᱫᱟ, ᱞᱟᱦᱟ ᱠᱟᱱᱟ ᱠᱤᱱ ᱵᱟᱨᱭᱟ ᱫᱚ᱾ ᱫᱮᱞᱟ, ᱟᱪᱪᱷᱟ ᱜᱟᱛᱮ ᱠᱚ, ᱪᱟᱞᱟᱣ ᱞᱮᱱ ᱜᱮᱵᱚᱱ᱾ ᱤᱱᱟᱹ ᱠᱟᱛᱮ ᱫᱮᱞᱟ ᱧᱟᱯᱟᱢ ᱠᱟᱱᱟ ᱵᱚᱱ ᱪᱚᱠ ᱨᱮᱜᱮ, ᱴᱷᱤᱠ ᱜᱮᱭᱟ? ᱪᱮᱫ ᱵᱚᱱ ᱥᱚᱭᱫᱟᱭᱮᱫᱟ᱾ ᱦᱤᱡᱩᱜ ᱢᱮ, ᱦᱟᱛᱟᱣ ᱟᱢᱟᱹᱧ ᱫᱮᱞᱟ ᱱᱤᱛᱚᱜ ᱜᱮ᱾ ᱫᱮᱞᱟ, ᱟᱪᱪᱷᱟ, ᱠᱟᱴᱟ ᱯᱟᱱᱟᱨ ᱜᱮ ᱦᱟᱸᱜ ᱦᱟᱛᱟᱣ ᱦᱩᱭᱩᱜ ᱛᱟᱵᱚ᱾ ᱦᱮᱸ ᱠᱤ? ᱴᱷᱤᱠ ᱜᱮᱭᱟ ᱜᱟᱛᱮ ᱠᱚ, ᱫᱮᱞᱟ ᱵᱚᱱ ᱪᱟᱞᱟᱣ ᱞᱮᱱ ᱜᱮ, ᱫᱮᱞᱟ ᱵᱚᱱ᱾ ᱜᱟᱛᱮ ᱠᱚ, ᱛᱤᱭᱳᱜ ᱠᱮᱫᱟᱞᱮ ᱪᱚᱠ, ᱴᱷᱤᱠ ᱜᱮᱭᱟ? ᱱᱩᱠᱩ ᱧᱮᱞ ᱠᱚ ᱛᱟᱵᱚᱱ ᱯᱮ, ᱟᱭᱢᱟ ᱵᱟᱡᱟᱨ ᱠᱷᱚᱱ ᱦᱮᱡ ᱡᱟᱨᱣᱟ ᱟᱠᱟᱱᱟ᱾ ᱱᱚᱣᱟ ᱥᱟᱭᱤᱰ ᱨᱮᱦᱚᱸ ᱧᱮᱞ ᱠᱚ ᱛᱟᱵᱚᱱ ᱯᱮ, ᱵᱟᱝ ᱠᱚᱭᱚᱜ ᱵᱟᱲᱟ ᱠᱟᱫᱟ᱾ ᱫᱮᱞᱟ ᱵᱚᱱ ᱱᱟᱥᱟ ᱜᱮ, ᱮᱠᱫᱚᱢ ᱠᱟᱡᱟᱠ ᱠᱚ ᱞᱟᱸᱫᱟ ᱵᱟᱲᱟᱭᱮᱫᱟ᱾ ᱴᱷᱤᱠ ᱜᱮᱭᱟ, ᱵᱟᱡᱟᱨ ᱵᱟᱲᱟ ᱞᱮᱱ ᱜᱮᱵᱚᱱ, ᱴᱷᱤᱠ ᱜᱮᱭᱟ? ᱜᱟᱛᱮ ᱠᱚ, ᱫᱚᱠᱟᱱ ᱵᱚᱱ ᱛᱤᱭᱳᱜ ᱠᱮᱫᱟ ᱱᱚᱜᱼᱚᱭ ᱱᱚᱸᱰᱮ᱾ ᱱᱚᱸᱰᱮ ᱜᱮᱵᱚᱱ ᱥᱚᱭᱫᱟᱜᱼᱟ᱾ ᱟᱨᱮ ᱵᱟᱯ ᱨᱮ᱾ ᱱᱚᱜᱼᱚᱭ ᱱᱚᱸᱰᱮ ᱜᱮᱵᱚᱱ ᱥᱚᱭᱫᱟ ᱵᱟᱲᱟ ᱞᱮᱱ ᱜᱮ, ᱴᱷᱤᱠ ᱜᱮᱭᱟ? ᱜᱟᱛᱮ ᱠᱚ, ᱥᱚᱭᱫᱟ ᱵᱟᱲᱟ ᱦᱩᱭᱱᱟ, ᱧᱮᱞ ᱛᱟᱵᱚᱱ ᱯᱮ ᱱᱚᱜᱼᱚᱭ ᱡᱷᱚᱞᱟ ᱨᱮ, ᱴᱷᱤᱠ ᱜᱮᱭᱟ? ᱱᱚᱜᱼᱚᱭ ᱧᱮᱞ ᱛᱟᱵᱚᱱ ᱯᱮ, ᱟᱭᱢᱟ ᱥᱚᱭᱫᱟ ᱪᱮᱫ ᱠᱚᱪᱚ ᱦᱟᱱᱮ ᱡᱚᱢᱟᱜ ᱠᱚ, ᱪᱟᱣᱞᱮ ᱠᱚ, ᱥᱚᱵᱽᱡᱤ ᱠᱚ, ᱴᱷᱤᱠ ᱜᱮᱭᱟ? ᱟᱨ ᱱᱚᱸᱰᱮ ᱪᱮᱫ ᱦᱟᱛᱟᱣ ᱞᱟᱹᱜᱤᱫ ᱱᱩᱭ? ᱫᱩ ᱵᱚᱞᱚ ᱢᱮ, ᱪᱮᱫ ᱮᱢ ᱦᱟᱛᱟᱣ ᱞᱟᱹᱜᱤᱫ? ᱜᱟᱛᱮ ᱠᱚ, ᱦᱟᱱᱛᱮ ᱠᱷᱚᱡ ᱞᱤᱧ ᱦᱮᱡ ᱮᱱᱟ, ᱟᱫᱚ ᱯᱟᱱᱟᱦᱤ ᱞᱤᱧ ᱦᱟᱛᱟᱣ ᱞᱟᱹᱜᱤᱫ ᱱᱚᱣᱟ ᱫᱚᱠᱟᱱ ᱱᱚᱸᱰᱮ ᱵᱚᱞᱚ ᱦᱩᱭᱩᱜᱼᱟ, ᱴᱷᱤᱠ ᱜᱮᱭᱟ? ᱟᱨ ᱧᱮᱞ ᱛᱟᱵᱚᱱ ᱯᱮ ᱱᱚᱣᱟ ᱥᱟᱭᱤᱰ ᱨᱮ ᱪᱮᱫ ᱞᱮᱠᱟ ᱫᱟᱜ ᱟᱹᱛᱩᱜ ᱠᱟᱱᱟ᱾ ᱱᱚᱜᱼᱚᱭ ᱟᱵᱚ ᱥᱮᱫ ᱱᱚᱝᱠᱟ ᱟᱹᱛᱩᱜ ᱠᱟᱱᱟ, ᱧᱮᱞ ᱛᱟᱵᱚᱱ ᱯᱮ ᱱᱚᱜᱼᱚᱭ, ᱧᱮᱞ ᱛᱟᱵᱚᱱ ᱯᱮ ᱢᱟ, ᱪᱮᱫ ᱞᱮᱠᱟ ᱫᱟᱜ ᱟᱹᱛᱩᱜ ᱠᱟᱱᱟ ᱱᱚᱜᱼᱚᱭ, ᱢᱟ ᱧᱮᱞ ᱛᱟᱵᱚᱱ ᱯᱮ ᱱᱚᱜᱼᱚᱭ᱾ ᱴᱷᱤᱠ ᱟᱪᱷᱮ, ᱯᱟᱱᱟᱦᱤ ᱵᱚᱱ ᱦᱟᱛᱟᱣ ᱠᱟᱜ ᱞᱮᱜᱮ ᱱᱚᱜᱼᱚᱭ᱾ ᱟᱹᱰᱤ ᱠᱷᱟᱛᱟᱨᱱᱟᱠ, ᱛᱤᱱᱟᱹᱜ ᱫᱟᱢᱟ? ᱜᱟᱛᱮ ᱠᱚ, ᱟᱞᱮ ᱞᱮ ᱦᱮᱡ ᱮᱱᱟ ᱱᱚᱜᱼᱚᱭ ᱧᱤᱫᱟᱹ ᱧᱤᱫᱟᱹ᱾ ᱟᱨ ᱱᱚᱜᱼᱚᱭ ᱴᱳᱴᱳ ᱫᱚᱭ ᱨᱩᱣᱟᱹᱲ ᱫᱟ᱾ ᱢᱩᱸᱰᱟ ᱠᱮᱫᱟᱭ ᱦᱟᱱᱮ᱾ ᱯᱷᱟᱭᱱᱟᱞᱤ ᱜᱟᱛᱮ ᱠᱚ, ᱨᱩᱢ ᱞᱤᱧ ᱦᱮᱡ ᱥᱮᱴᱮᱨ ᱮᱱᱟ, ᱨᱩᱢ ᱞᱮ ᱦᱮᱡ ᱥᱮᱴᱮᱨ ᱮᱱᱟ᱾ ᱟᱨ ᱱᱤᱛᱚᱜ ᱫᱚ ᱪᱮᱫ ᱮᱢ ᱧᱮᱞ ᱫᱟ? ᱡᱚᱢᱟᱜ ᱦᱮᱡ ᱛᱚᱨᱟ, ᱦᱮᱸ? ᱪᱟᱹᱵᱷᱤ ᱩᱰᱩᱠ ᱫᱟ᱾ बेबी दुख करता है, हाँ? ᱴᱷᱤᱠ ᱜᱮᱭᱟ ᱜᱟᱛᱮ ᱠᱚ᱾ ᱴᱩᱯᱩᱨ ᱪᱮᱫ? ᱧᱮᱞ ᱛᱟᱵᱚᱱ ᱯᱮ ᱜᱟᱛᱮ ᱠᱚ, ᱛᱤᱱᱟᱹᱜ ᱥᱟᱢᱟᱱ ᱱᱚᱜᱼᱚᱭ᱾ ᱦᱟᱭ ᱨᱮ ᱵᱟᱯ ᱨᱮ᱾ ᱱᱚᱜᱼᱚᱭ ᱦᱟᱱᱮ ᱚᱛ ᱨᱮ ᱟᱨᱦᱚᱸ ᱱᱚᱜᱼᱚᱭ᱾ ᱦᱟ, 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 ᱦᱟ᱾ ᱜᱩᱰᱟᱹᱝ ᱠᱮᱫᱟᱞᱤᱧ᱾ ᱡᱟᱦᱟᱱᱟᱜ ᱡᱚᱢᱟᱜ ᱫᱚ ᱵᱟᱝ? ᱴᱷᱤᱠ ᱜᱮᱭᱟ ᱜᱟᱛᱮ ᱠᱚ, ᱡᱤᱨᱟᱹᱣ ᱞᱮᱱ ᱜᱮᱵᱚᱱ᱾ ᱟᱨ ᱚᱠᱚᱨ ᱥᱯᱨᱟᱭᱤᱴ ᱧᱩ ᱠᱟᱜ ᱞᱟᱹᱜᱤᱫ ᱞᱟᱸᱜᱟ ᱦᱩᱭᱩᱜᱼᱟ᱾ ᱫᱮᱱ ᱤᱧ ᱦᱚᱸ ᱥᱯᱨᱟᱭᱤᱴ᱾ ᱤᱭᱟᱹ ᱵᱟᱝ ᱦᱟᱛᱟᱣ ᱞᱮᱫᱟ? ᱥᱯᱨᱟᱭᱤᱴ ᱯᱤᱭᱮᱜᱟ᱾ ᱳᱭ᱾ ᱫᱮᱱ, ᱡᱤᱡ ᱢᱮᱥᱮ, ᱡᱤᱡ ᱢᱮᱥᱮ᱾ ᱜᱩᱱᱰᱟ ᱵᱟᱝ ᱦᱟᱛᱟᱣ ᱞᱮᱫᱟ? ᱵᱟᱹᱧ ᱦᱟᱛᱟᱣ ᱞᱮᱫᱟ, ᱥᱚᱢᱚᱭ ᱵᱟᱹᱧ ᱧᱟᱢ ᱞᱮᱫᱟ᱾ ᱵᱟᱝ᱾ ᱪᱟᱵᱟᱭᱱᱟ, ᱪᱟᱵᱟᱭᱱᱟ ᱵᱚᱸᱰᱟ ᱜᱮ᱾ ᱡᱚᱢ ᱧᱩ ᱠᱟᱜ ᱞᱟᱹᱜᱤᱫ, ᱡᱚᱢ ᱫᱚ ᱵᱟᱝ, ᱧᱩ ᱠᱟᱜ ᱞᱟᱹᱜᱤᱫ ᱱᱚᱜᱼᱚᱭ᱾ ᱵᱟᱹᱧ ᱫᱟᱠᱟᱭ ᱫᱟ, ᱤᱧ ᱫᱚ ᱞᱟᱹᱭᱟᱫ ᱢᱤᱭᱟᱹᱧ᱾ ᱴᱷᱤᱠ ᱜᱮᱭᱟ᱾ ᱵᱟᱢ ᱫᱟᱠᱟᱭᱟ? ᱦᱮᱸ᱾ ᱴᱷᱤᱠ ᱜᱮᱭᱟ ᱜᱟᱛᱮ ᱠᱚ᱾ ᱫᱟᱠᱟᱭ ᱫᱟᱞᱤᱧ ᱥᱮᱞᱤᱧ ᱪᱟᱭ ᱫᱟ᱾ ᱯᱚᱨᱮ ᱨᱮᱜᱮ ᱵᱚᱱ ᱵᱩᱡᱷᱟᱹᱣ ᱧᱟᱢᱟ, ᱴᱷᱤᱠ ᱜᱮᱭᱟ? ᱱᱤᱛᱚᱜ ᱫᱚᱵᱚᱱ ᱡᱤᱨᱟᱹᱣ ᱵᱟᱲᱟ ᱞᱮᱱ ᱜᱮ ᱢᱤᱫ ᱜᱷᱟᱹᱲᱤ᱾ ᱤᱱᱟᱹ ᱠᱟᱛᱮ ᱵᱚᱱ ᱧᱟᱯᱟᱢ ᱠᱟᱱᱟ ᱢᱤᱫ ᱜᱷᱟᱹᱲᱤ ᱵᱟᱫᱽ ᱨᱮ᱾ ᱫᱮᱞᱟ᱾ ᱜᱟᱛᱮ ᱠᱚ, ᱱᱤᱛᱚᱜ ᱜᱮ ᱞᱟᱭᱤᱵᱷ ᱤᱧ ᱵᱚᱱᱫᱚ ᱠᱮᱫ ᱛᱟᱵᱚᱱᱟ᱾ ᱟᱫᱚ ᱱᱤᱛᱚᱜ 8:30 ᱵᱟᱡᱟᱜ ᱠᱟᱱᱟ ᱟᱨ ᱵᱟᱹᱦᱩ ᱫᱚ ᱧᱮᱞ ᱛᱟᱵᱚᱱ ᱯᱮ, ᱮᱠᱫᱚᱢ ᱞᱟᱸᱜᱟᱣ ᱟᱠᱟᱱ ᱛᱟᱵᱚᱱᱟᱭ, ᱴᱷᱤᱠ ᱜᱮᱭᱟ᱾ ᱵᱟᱡᱟᱨ ᱛᱮᱞᱤᱧ ᱪᱟᱞᱟᱣ ᱞᱮᱱᱟ, ᱠᱟᱹᱢᱤ ᱠᱷᱚᱡ ᱦᱮᱡ ᱵᱟᱲᱟ ᱠᱟᱛᱮ, ᱥᱟᱯᱲᱟᱣ ᱨᱮᱰᱤ ᱵᱟᱲᱟ ᱠᱟᱛᱮ ᱵᱟᱡᱟᱨ ᱥᱮᱫ ᱞᱤᱧ ᱪᱟᱞᱟᱣ ᱞᱮᱱᱟ ᱟᱨ ᱥᱟᱶᱛᱮ ᱱᱚᱜᱼᱚᱭ ᱫᱟᱬᱟ ᱞᱟᱸᱜᱟ ᱦᱮᱡ ᱠᱟᱱᱟᱞᱤᱧ ᱟᱨ ᱱᱩᱭ ᱫᱚᱭ ᱜᱤᱛᱤᱡ ᱡᱤᱨᱟᱹᱣ ᱟᱠᱟᱱ ᱛᱟᱵᱚᱱᱟ ᱟᱨ ᱩᱥᱟᱹᱫ ᱦᱚᱪᱚ ᱠᱟᱹᱫᱟᱹᱧ ᱛᱷᱚᱲᱟ ᱜᱟᱱ, ᱴᱷᱤᱠ ᱜᱮᱭᱟ᱾ ᱟᱫᱚ ᱱᱤᱛᱚᱜ ᱫᱚ ᱫᱟᱠᱟ ᱫᱚ ᱵᱟᱵᱚᱱ ᱫᱟᱠᱟᱭᱟ, ᱴᱷᱤᱠ ᱜᱮᱭᱟ, ᱪᱟ ᱵᱚᱱ ᱪᱚᱸᱫᱟ ᱠᱟᱜ ᱞᱮᱜᱮ, ᱴᱷᱤᱠ ᱜᱮᱭᱟ᱾ ᱟᱨ ᱪᱟ ᱧᱩ ᱵᱟᱲᱟ ᱠᱟᱛᱮ ᱜᱮᱵᱚᱱ ᱜᱤᱛᱤᱡ ᱡᱤᱨᱟᱹᱜᱼᱟ᱾ ᱫᱮᱞᱟ ᱵᱚᱱ ᱪᱚᱸᱫᱟ ᱵᱟᱲᱟ ᱠᱟᱜ ᱞᱮᱜᱮ᱾ ᱜᱟᱛᱮ ᱠᱚ, ᱱᱚᱜᱼᱚᱭ ᱯᱷᱟᱭᱱᱟᱞᱤ ᱪᱟ ᱞᱚᱞᱚ ᱦᱩᱭᱮᱱ ᱛᱟᱵᱚᱱᱟ, ᱴᱷᱤᱠ ᱜᱮᱭᱟ᱾ ᱜᱟᱛᱮ ᱠᱚ, ᱯᱷᱟᱭᱱᱟᱞᱤ ᱪᱟᱧ ᱞᱚᱞᱚ ᱠᱮᱫ ᱛᱟᱵᱚᱱᱟ, ᱱᱚᱜᱼᱚᱭ ᱮᱠᱫᱚᱢ ᱜᱚᱨᱚᱢ ᱜᱚᱨᱚᱢ ᱧᱩ ᱦᱩᱭᱩᱜ ᱠᱟᱱᱟ᱾ ᱟᱨ ᱱᱚᱜᱼᱚᱭ ᱱᱟᱥᱛᱟ ᱫᱚ ᱱᱚᱜᱼᱚᱭ, ᱴᱷᱤᱠ ᱜᱮᱭᱟ, ᱵᱟᱹᱧ ᱵᱮᱨᱮᱫ ᱠᱮᱫ ᱛᱟᱵᱚᱱᱟ ᱱᱚᱜᱼᱚᱭ, ᱴᱷᱤᱠ ᱜᱮᱭᱟ᱾ ᱟᱨ ᱱᱚᱜᱼᱚᱭ ᱛᱟᱵᱚᱱ ᱪᱟ ᱫᱚ, ᱴᱷᱤᱠ ᱜᱮᱭᱟ, ᱱᱩᱭᱟᱜ ᱫᱚ ᱱᱚᱜᱼᱚᱭ ᱛᱟᱭ, ᱱᱚᱣᱟ ᱫᱚ ᱤᱧᱟᱹᱜ᱾ ᱟᱨ ᱱᱚᱣᱟ ᱥᱟᱱᱟᱢᱟᱜ ᱛᱮᱦᱮᱧ ᱜᱮ ᱡᱚᱢ ᱪᱟᱵᱟᱭᱟ ᱥᱮ ᱪᱮᱫ? ᱛᱮᱦᱮᱧ ᱮᱢ ᱡᱚᱢ ᱪᱟᱵᱟᱭᱟ ᱥᱮ ᱪᱮᱫ? ᱳᱭ᱾ ᱡᱚᱢ ᱪᱟᱵᱟᱭᱟᱢ? ᱳᱭ᱾ ᱩᱥᱟᱹᱜ ᱠᱟᱱᱟ ᱯᱟᱨᱟᱲᱟ᱾ ᱟᱞᱚᱢ ᱨᱚᱲᱟ᱾ ᱟᱞᱚᱢ ᱡᱚᱢ ᱛᱤᱧᱟ ᱛᱚᱵᱮ᱾ ᱡᱚᱢ ᱫᱚᱭ ᱡᱚᱢ ᱛᱤᱧᱟ, ᱢᱮᱱᱠᱷᱟᱱ ᱵᱟᱭ ᱨᱚᱲᱟ᱾ ᱴᱷᱤᱠ ᱜᱮᱭᱟ ᱜᱟᱛᱮ ᱠᱚ, ᱴᱷᱤᱠ ᱜᱮᱭᱟ᱾ ᱪᱟ ᱠᱚᱵᱚᱱ ᱧᱩ ᱵᱟᱲᱟ ᱠᱟᱜ ᱞᱟᱹᱜᱤᱫ᱾ ᱟᱨ ᱪᱮᱫ ᱤᱧ ᱢᱮᱱᱟ ᱡᱟᱹᱥᱛᱤ, ᱢᱟ ᱛᱚᱵᱮ ᱜᱟᱛᱮ ᱠᱚ, ᱛᱮᱦᱮᱧᱟᱜ ᱵᱞᱚᱜ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ, ᱡᱟᱹᱨᱩᱲ ᱠᱚᱢᱮᱱᱴ ᱨᱮᱯᱮ ᱞᱟᱹᱭ ᱛᱟᱵᱚᱱᱟ᱾ ᱟᱨ ᱟᱯᱮ ᱠᱚ ᱞᱟᱹᱜᱤᱫ ᱫᱤᱱᱟᱹᱢ ᱫᱤᱱ ᱵᱞᱚᱜ ᱟᱹᱜᱩ ᱨᱮᱭᱟᱜ ᱨᱤᱧ ᱠᱩᱨᱩᱢᱩᱴᱩᱭᱟ᱾ ᱟᱨ ᱫᱤᱱᱟᱹᱢ ᱵᱟᱝ ᱨᱮᱦᱚᱸ ᱢᱤᱫ ᱫᱤᱱ ᱵᱟᱨ ᱫᱤᱱ ᱵᱟᱫ, ᱢᱤᱫ ᱫᱤᱱ ᱵᱟᱫ, ᱵᱟᱨ ᱫᱤᱱ ᱵᱟᱫ, ᱴᱷᱤᱠ ᱜᱮᱭᱟ, ᱮᱱᱦᱚᱸ ᱵᱞᱚᱜ ᱟᱹᱜᱩ ᱨᱮᱜᱮ ᱞᱤᱧ ᱛᱟᱦᱮᱱᱟ᱾ ᱟᱨ ᱟᱯᱮ ᱠᱚ ᱟᱹᱞᱤᱧᱟᱜ ᱵᱷᱤᱰᱤᱭᱳ ᱥᱮᱭᱟᱨ ᱛᱟᱵᱚᱱ ᱯᱮ ᱟᱯᱮ ᱨᱮᱱ ᱜᱟᱛᱮ ᱠᱚᱴᱷᱮᱱ, ᱯᱮᱲᱟ ᱠᱚᱴᱷᱮᱱ, ᱴᱷᱤᱠ ᱜᱮᱭᱟ᱾ ᱟᱨ ᱱᱚᱝᱠᱟ ᱜᱮ ᱟᱹᱞᱤᱧ ᱫᱩᱞᱟᱹᱲ ᱥᱟᱯᱳᱨᱴ ᱮᱢᱟᱞᱤᱧ ᱯᱮ᱾ ᱟᱨ ᱤᱱᱟᱹ ᱠᱚ ᱢᱮᱱ ᱠᱟᱛᱮ ᱜᱮ ᱛᱮᱦᱮᱧᱟᱜ ᱵᱞᱚᱜ ᱞᱤᱧ ᱢᱩᱪᱟᱹᱫᱮᱫ ᱠᱟᱱᱟ᱾ ᱢᱟ ᱡᱚᱛᱚ ᱠᱚ ᱟᱭᱢᱟ ᱥᱟᱨᱦᱟᱣ, ᱡᱚᱛᱚ ᱠᱚ ᱜᱩᱰ ᱱᱟᱭᱤᱴ, ᱡᱚᱛᱚ ᱠᱚ ᱵᱟᱭ, ᱜᱩᱰ ᱱᱟᱭᱤᱴ, ᱜᱩᱰ ᱱᱟᱭᱤᱴ ᱦᱚᱸ᱾ ᱡᱚᱦᱟᱨ᱾ ᱵᱟᱭ ᱵᱟᱲᱟ ᱠᱟᱛᱮ ᱠᱚ, ᱢᱟ ᱛᱚᱵᱮ ᱡᱚᱛᱚ ᱠᱚ ᱜᱩᱰ ᱱᱟᱭᱤᱴ᱾